ᱦᱚᱠ ᱞᱟᱹᱜᱤᱫ ᱞᱟᱹᱲᱦᱟᱹᱭᱚᱜ ᱛᱟᱵᱚᱱ ᱯᱮ᱾ ᱡᱩᱫᱤ ᱦᱚᱠ ᱠᱷᱟᱹᱛᱤᱨ ᱯᱮ ᱵᱚᱛᱚᱨ ᱮᱱᱟ ᱟᱨ ᱵᱟᱯᱮ ᱞᱟᱹᱲᱦᱟᱹᱭ ᱞᱮᱱᱟ, ᱛᱚ ᱚᱱᱠᱟ ᱥᱚᱢᱚᱭ ᱢᱤᱫ ᱫᱤᱱ ᱦᱩᱭᱩᱜᱼᱟ ᱠᱤ ᱟᱢ ᱠᱚ ᱞᱟᱜᱟ ᱯᱟᱹᱴᱩᱜ ᱢᱮᱭᱟ᱾ ᱛᱚ ᱤᱧ ᱫᱚ ᱚᱱᱟᱜᱤᱧ ᱢᱮᱱᱟ ᱠᱤ ᱦᱚᱠ ᱡᱮ ᱠᱟᱱ ᱛᱟᱵᱚᱱᱟ, ᱟᱯᱱᱟᱨ ᱚᱫᱷᱤᱠᱟᱨ ᱡᱮ ᱠᱟᱱ ᱛᱟᱵᱚᱱᱟ, ᱚᱱᱟ ᱧᱮᱞ ᱩᱨᱩᱢ ᱛᱟᱵᱚᱱ ᱯᱮ᱾ ᱪᱮᱫ ᱟᱵᱚᱣᱟᱜ ᱥᱚᱢᱟᱡᱽ ᱨᱮ ᱜᱟᱞᱟᱛ ᱦᱩᱭᱩᱜ ᱠᱟᱱᱟ ᱥᱮ ᱥᱟᱹᱦᱤ ᱦᱩᱭᱩᱜ ᱠᱟᱱᱟ, ᱠᱤᱭᱩ ᱱᱟ ᱟᱯᱱᱟᱨ ᱵᱚᱭᱦᱟ ᱠᱟᱱᱟᱭ, ᱤᱧ ᱫᱚ ᱜᱟᱞᱟᱛ ᱫᱚ ᱜᱟᱞᱟᱛ ᱠᱟᱱᱟ᱾ ᱡᱚᱦᱟᱨ ᱜᱮ, ᱟᱹᱞᱤᱧ ᱟᱡᱤᱛ ᱠᱩᱢᱟᱨ ᱦᱟᱸᱥᱫᱟ᱾ ᱯᱟᱥᱱᱟᱣ ᱚᱯᱷᱤᱥᱤᱭᱟᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱤᱦᱤᱧ ᱱᱚᱰᱮ ᱴᱩᱸᱰᱤ ᱫᱤᱥᱚᱢ ᱞᱤᱧ ᱦᱮᱡ ᱟᱠᱟᱱ, ᱟᱨ ᱱᱩᱠᱤᱱ ᱜᱚᱢᱠᱮ ᱴᱷᱮᱱ ᱞᱤᱧ ᱧᱟᱯᱟᱢ ᱟᱠᱟᱱᱟ, ᱟᱨ ᱱᱩᱠᱤᱱᱟᱜ ᱩᱯᱨᱩᱢ ᱞᱤᱧ ᱦᱟᱛᱟᱣᱟ᱾ ᱜᱚᱢᱠᱮ, ᱞᱟᱹᱭ ᱵᱮᱱ ᱟᱯᱮᱱᱟᱜ ᱩᱯᱨᱩᱢ᱾ ᱟᱹᱞᱤᱧᱟᱜ ᱩᱯᱨᱩᱢ ᱫᱚ ᱨᱩᱫᱨᱟ ᱯᱨᱚᱛᱟᱯ ᱢᱩᱨᱢᱩ᱾ ᱛᱚ ᱟᱨ ᱱᱚᱣᱟ ᱨᱩᱫᱨᱟ ᱚᱯᱷᱤᱥᱤᱭᱟᱞ ᱡᱮ ᱪᱮᱱᱮᱞ ᱢᱮᱱᱟᱜ ᱛᱟᱹᱞᱤᱧᱟ, ᱱᱚᱣᱟ ᱫᱚ ᱟᱹᱞᱤᱧ ᱜᱮᱞᱤᱧ ᱪᱟᱞᱟᱣ ᱛᱟᱦᱮᱱᱟ᱾ ᱟᱹᱰᱤ ᱱᱟᱯᱟᱭ᱾ ᱟᱨ ᱱᱚᱜᱼᱚᱭ ᱟᱵᱮᱱᱟᱜ ᱡᱟᱦᱟᱸ ᱵᱷᱤᱰᱤᱭᱳ ᱞᱤᱧ ᱧᱮᱞ ᱠᱮᱫ, ᱱᱚᱣᱟ ᱡᱟᱦᱟᱸ ᱡᱟᱢᱛᱚᱲᱟ ᱨᱮ ᱥᱟᱜᱟ ᱪᱷᱟᱛᱟ ᱨᱮ ᱢᱤᱫᱴᱮᱡ ᱟᱵᱚᱨᱮᱱ ᱵᱤᱴᱤ ᱦᱚᱯᱚᱱ ᱡᱟᱦᱟᱸ ᱩᱱᱤ ᱪᱮᱛᱟᱱ ᱨᱮ ᱟᱹᱰᱤ ᱵᱟᱹᱲᱤᱡ ᱱᱟᱦᱟᱪᱟᱨ ᱦᱩᱭ ᱠᱟᱱᱟ, ᱟᱨ ᱚᱱᱟ ᱵᱟᱠᱷᱨᱟ ᱛᱮ ᱟᱵᱮᱱ ᱵᱷᱤᱰᱤᱭᱳ ᱵᱮᱱ ᱵᱮᱱᱟᱣ ᱠᱟᱜᱼᱟ, ᱱᱟᱯᱟᱭ ᱜᱮᱵᱮᱱ ᱵᱮᱱᱟᱣ ᱠᱟᱜᱼᱟ, ᱟᱹᱞᱤᱧ ᱫᱚ ᱟᱹᱰᱤ ᱞᱤᱧ ᱥᱟᱨᱦᱟᱣ ᱵᱮᱱᱟ᱾ ᱢᱮᱱᱠᱷᱟᱱ ᱚᱸᱰᱮᱱ ᱠᱚ ᱡᱟᱦᱟᱸ ᱛᱤᱱᱟᱹᱜ ᱠᱚᱢᱤᱴᱤ ᱥᱮ ᱢᱮᱢᱵᱟᱨ ᱦᱮᱱᱟᱜ ᱟᱠᱟᱫ ᱠᱚᱣᱟ, ᱩᱱᱠᱩ ᱟᱵᱮᱱ ᱪᱮᱛᱟᱱ ᱨᱮ ᱟᱹᱰᱤ ᱠᱚ ᱵᱟᱹᱭᱨᱤ ᱠᱟᱱᱟ, ᱥᱮ ᱪᱮᱫ ᱞᱮᱠᱟ? ᱵᱟᱵᱟ, ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱡᱟᱵ ᱱᱚᱣᱟ ᱵᱷᱤᱰᱤᱭᱳ ᱞᱤᱧ ᱟᱯᱞᱳᱰ ᱞᱮᱫᱟ, ᱛᱚ ᱱᱚᱣᱟ ᱵᱷᱤᱰᱤᱭᱳ ᱟᱯᱞᱳᱰ ᱠᱟᱛᱮ ᱜᱮ ᱞᱟᱜᱽᱵᱷᱟᱜᱽ 3-4 ᱜᱷᱚᱱᱴᱟ ᱵᱟᱫᱽ ᱜᱮ ᱢᱤᱫᱴᱟᱝ ᱠᱚᱞ ᱦᱮᱡ ᱞᱮᱱᱟ ᱱᱟᱭᱟ ᱱᱟᱢᱵᱟᱨ ᱛᱮ᱾ ᱛᱚ ᱟᱹᱞᱤᱧ ᱦᱚᱸ ᱢᱟᱱᱮ ᱱᱟᱭᱟ ᱱᱟᱢᱵᱟᱨ ᱞᱤᱧ ᱧᱮᱞ ᱠᱮᱫ ᱠᱷᱟᱡ ᱞᱤᱧ ᱨᱟᱠᱟᱵ ᱠᱮᱫᱟ, ᱩᱴᱷᱟᱹᱣ ᱠᱮᱫᱟ᱾ ᱛᱚ ᱩᱴᱷᱟᱹᱣ ᱠᱮᱫ ᱠᱷᱟᱡ ᱛᱚ ᱠᱟᱛᱷᱟ ᱦᱩᱭᱱᱟ, ᱚᱱᱛᱮ ᱠᱷᱚᱡ ᱠᱚ ᱢᱮᱛᱟᱞᱤᱧ ᱠᱟᱱᱟ, "ᱚᱠᱚᱭ ᱟᱢᱜᱮ ᱨᱩᱫᱨᱚ ᱯᱨᱚᱛᱟᱯ ᱮᱢ ᱢᱮᱱᱫᱟ?" ᱢᱮᱱᱫᱟ, "ᱦᱮᱸ, ᱤᱧᱜᱮ ᱵᱚᱭᱦᱟᱧ ᱢᱮᱱᱮᱫ ᱛᱟᱵᱚᱱᱟ᱾" ᱛᱚ ᱠᱚ ᱢᱮᱱᱫᱟ, "ᱟᱞᱮ ᱫᱚ ᱜᱟᱹᱞᱯᱟᱹᱲᱤ ᱠᱷᱚᱡ ᱞᱮ ᱢᱮᱱᱫᱟ᱾" ᱟᱨ ᱢᱤᱫᱴᱟᱝ ᱵᱚᱭᱦᱟ ᱛᱟᱦᱮᱸ ᱠᱟᱱᱟᱭ, ᱛᱚ ᱧᱩᱛᱩᱢ ᱫᱚ ᱵᱟᱹᱧ ᱧᱩᱢ ᱛᱟᱭᱟ᱾ ᱛᱚ ᱩᱱᱤ ᱞᱟᱹᱞᱟᱹᱭ ᱪᱷᱩᱴᱟᱹᱣ ᱮᱱᱟᱭ ᱠᱤ ᱵᱟᱝᱢᱟ ᱵᱚᱞᱮ ᱟᱢ ᱫᱚ ᱱᱚᱣᱟ ᱛᱤᱱᱟᱹᱜ ᱵᱷᱤᱰᱤᱭᱳᱢ ᱟᱯᱞᱳᱰ ᱟᱠᱟᱫᱟ, ᱱᱚᱣᱟ ᱫᱚ ᱟᱢ ᱫᱚ ᱠᱟᱹᱱᱩᱱ ᱠᱷᱚᱱ ᱵᱟᱨᱦᱮᱢ ᱪᱟᱞᱟᱣ ᱠᱟᱱᱟ, ᱜᱟᱞᱟᱛ ᱮᱢ ᱟᱯᱞᱳᱰ ᱟᱠᱟᱫᱟ, ᱜᱟᱞᱟᱛ ᱱᱤᱭᱩᱡᱽ ᱮᱢ ᱯᱷᱮᱞᱟᱣ ᱮᱫᱟ, ᱢᱤᱫᱴᱟᱝ ᱡᱮ ᱟᱞᱮ ᱱᱚᱣᱟ ᱥᱟᱜᱟ ᱪᱷᱟᱛᱟ ᱜᱳᱞᱯᱟᱹᱲᱤ ᱡᱮ ᱦᱩᱭᱩᱜ ᱠᱟᱱ ᱛᱟᱞᱮᱭᱟ, ᱱᱚᱣᱟᱢ ᱵᱟᱫᱱᱟᱢᱮᱫ ᱛᱟᱞᱮᱭᱟ᱾ ᱛᱚ ᱟᱫᱚ ᱤᱧ ᱫᱚ ᱡᱮ ᱠᱟᱛᱷᱟ ᱦᱩᱭ ᱠᱟᱱᱟ ᱥᱚᱵ ᱠᱚᱞ ᱨᱮᱠᱚᱨᱰ ᱠᱚᱦᱚᱸᱧ ᱫᱚᱦᱚ ᱟᱠᱟᱫ ᱜᱮᱭᱟ᱾ ᱟᱫᱚ ᱵᱟᱹᱧ ᱢᱮᱱᱟ ᱚᱱᱟ ᱠᱚᱫᱚ ᱥᱮ ᱵᱟᱹᱧ ᱥᱚᱭᱟ ᱚᱱᱟ ᱠᱚᱫᱚ ᱱᱤᱛ ᱫᱚ᱾ ᱚᱱᱟ ᱫᱚ ᱥᱚᱢᱚᱭ ᱦᱤᱡᱩᱜᱼᱟ ᱛᱚ ᱩᱱ ᱨᱮ ᱦᱟᱸᱜ ᱚᱱᱟ ᱫᱚ ᱧᱮᱞ ᱴᱷᱤᱠ ᱦᱩᱭᱩᱜᱼᱟ᱾ ᱛᱚ ᱞᱟᱥᱴ ᱨᱮᱠᱚ ᱢᱮᱛᱟᱫᱤᱧᱟ ᱠᱤ ᱵᱟᱝᱢᱟ ᱵᱚᱞᱮ ᱟᱢ ᱫᱚ ᱱᱚᱣᱟ ᱢᱤᱫᱴᱟᱝ ᱜᱟᱞᱟᱛ ᱮᱢ ᱤᱭᱟᱹᱣ ᱠᱟᱫᱟ, ᱢᱤᱫᱴᱟᱝ ᱱᱤᱭᱩᱡᱽ ᱮᱢ ᱯᱷᱮᱞᱟᱣᱮᱫ ᱛᱟᱞᱮᱭᱟ, ᱟᱞᱮᱢ ᱵᱟᱫᱱᱟᱢᱮᱫ ᱛᱟᱞᱮᱭᱟ ᱱᱚᱰᱮ᱾ ᱛᱚ ᱚᱱᱠᱟ ᱠᱟᱛᱮ ᱯᱷᱳᱱ ᱠᱟᱛᱮ ᱤᱧ ᱥᱟᱶᱛᱮ ᱠᱚ ᱠᱟᱛᱷᱟ ᱞᱮᱫᱟ᱾ ᱟᱪᱪᱷᱟ, ᱟᱹᱞᱤᱧ ᱱᱚᱜᱼᱚᱭ ᱵᱚᱱ ᱧᱮᱞᱮᱫ ᱜᱮᱭᱟ, ᱡᱟᱛᱨᱟ ᱟᱭᱢᱟ ᱴᱷᱮᱡ ᱜᱮ ᱦᱩᱭᱩᱜ ᱠᱟᱱᱟ, ᱢᱮᱱᱠᱷᱟᱱ ᱟᱵᱮᱱ ᱦᱚᱸ ᱢᱤᱫᱴᱮᱡ ᱤᱭᱩᱴᱩᱵᱟᱨ ᱠᱟᱱᱟ ᱵᱮᱱ, ᱟᱹᱞᱤᱧ ᱦᱚᱸ ᱤᱭᱩᱴᱩᱵᱟᱨ, ᱟᱨᱦᱚᱸ ᱟᱹᱰᱤ ᱟᱭᱢᱟ ᱟᱵᱚ ᱥᱟᱱᱛᱟᱲ ᱤᱭᱩᱴᱩᱵᱟᱨ ᱦᱮᱱᱟᱜ ᱟᱠᱟᱫ ᱠᱚᱣᱟ᱾ ᱢᱮᱱᱛᱮ ᱱᱚᱝᱠᱟ ᱪᱮᱫ ᱦᱩᱭᱱᱟ, ᱡᱮ ᱚᱸᱰᱮᱱᱟᱜ ᱜᱮ ᱵᱷᱤᱰᱤᱭᱳ ᱵᱮᱱ ᱵᱮᱱᱟᱣ ᱠᱮᱫᱟ ᱥᱮ ᱱᱚᱸᱰᱮ ᱱᱩᱠᱩ ᱠᱚᱢᱤᱴᱤ ᱵᱷᱟᱞᱮ ᱵᱟᱹᱱᱩᱜ ᱠᱚᱣᱟ, ᱦᱮᱸ, ᱟᱨᱦᱚᱸ ᱡᱟᱛᱨᱟ ᱦᱩᱭᱩᱜ ᱠᱟᱱᱟ, ᱛᱚ ᱚᱸᱰᱮᱱᱟᱜ ᱵᱷᱤᱰᱤᱭᱳ ᱵᱟᱵᱮᱱ ᱵᱮᱱᱟᱣ ᱮᱫᱟ ᱟᱨ ᱱᱚᱸᱰᱮᱱᱟᱜ ᱵᱷᱤᱰᱤᱭᱳ ᱵᱮᱱ ᱵᱮᱱᱟᱣ ᱮᱫᱟ, ᱡᱟᱦᱟᱱᱟᱜ ᱵᱟᱹᱲᱤᱡ ᱦᱩᱭᱱᱟ ᱛᱚᱵᱮ ᱜᱮᱛᱚ᱾ ᱛᱚ ᱱᱚᱣᱟ ᱨᱮ ᱟᱵᱮᱱ ᱵᱷᱤᱰᱤᱭᱳ ᱵᱮᱱ ᱵᱮᱱᱟᱣ ᱠᱟᱱᱟ, ᱛᱚ ᱠᱚᱢᱮᱱᱴ ᱠᱟᱛᱮ ᱟᱵᱮᱱ ᱨᱮᱱ ᱡᱟᱦᱟᱸᱭ ᱤᱭᱟᱹ ᱦᱮᱱᱟᱜ ᱟᱠᱟᱫ ᱠᱚᱣᱟ, ᱵᱷᱤᱣᱟᱨᱥ ᱦᱮᱱᱟᱜ ᱟᱠᱟᱫ ᱠᱚᱣᱟ, ᱥᱟᱵᱥᱠᱨᱟᱭᱵᱟᱨ ᱦᱮᱱᱟᱜ ᱟᱠᱟᱫ ᱠᱚᱣᱟ, ᱩᱱᱠᱩ ᱥᱮᱫ ᱠᱚ ᱪᱮᱫ ᱛᱤᱱᱟᱹᱜ ᱜᱚᱲᱚ ᱥᱚᱯᱚᱦᱚᱫ ᱵᱮᱱ ᱧᱟᱢᱮᱫ ᱠᱟᱱᱟ? ᱟᱪᱪᱷᱟ, ᱱᱚᱣᱟ ᱵᱷᱤᱰᱤᱭᱳ ᱡᱮᱥᱮ ᱵᱮᱱ ᱠᱩᱞᱤ ᱠᱮᱫ ᱞᱤᱧᱟ ᱠᱤ ᱡᱟᱛᱨᱟ ᱵᱟᱨᱮᱛᱮ ᱱᱚᱰᱮᱱᱟᱜ ᱪᱤᱠᱟᱹᱛᱮ ᱵᱷᱤᱰᱤᱭᱳᱢ ᱵᱮᱱᱟᱣ ᱠᱮᱫᱟ, ᱛᱚ ᱢᱮᱱ ᱵᱟᱛ ᱛᱚ ᱡᱮᱥᱮ ᱱᱚᱣᱟ ᱠᱷᱚᱱ ᱯᱚᱨᱮ ᱦᱚᱸ ᱢᱤᱫᱴᱟᱝ ᱵᱷᱤᱰᱤᱭᱳ ᱞᱤᱧ ᱵᱮᱱᱟᱣ ᱞᱮᱫᱟ, ᱡᱟᱦᱟᱸ ᱫᱚ ᱱᱚᱣᱟ ᱡᱟᱛᱨᱟ ᱧᱩᱛᱩᱢ ᱛᱮᱜᱮ ᱛᱟᱦᱮᱸ ᱠᱟᱱᱟ᱾ ᱛᱚ ᱚᱱᱟ ᱫᱚ ᱚᱠᱟ ᱚᱱᱠᱟ ᱤᱭᱟᱹ ᱵᱟᱹᱞᱤᱧ ᱧᱩᱢ ᱞᱮᱫᱟ, ᱚᱠᱟ ᱡᱟᱭᱜᱟ ᱨᱮᱭᱟᱜ ᱜᱮ᱾ ᱚᱱᱟ ᱫᱚ ᱢᱤᱫᱴᱟᱝ ᱡᱟᱛᱨᱟ ᱨᱮ ᱪᱮᱫ ᱟᱵᱚᱣᱟᱜ ᱢᱤᱫᱴᱟᱝ ᱱᱮᱜᱮᱴᱤᱵᱷ ᱢᱤᱫᱴᱟᱝ ᱟᱥᱟᱨ ᱯᱟᱲᱟᱜ ᱠᱟᱱᱟ ᱟᱵᱚᱣᱟᱜ ᱥᱚᱢᱟᱡᱽ ᱨᱮ, ᱚᱱᱟ ᱵᱟᱵᱚᱛ ᱛᱤᱧ ᱞᱟᱹᱭ ᱞᱮᱫᱟ᱾ ᱛᱚ ᱱᱚᱰᱮ ᱦᱚᱸ ᱢᱤᱫᱴᱟᱝ ᱚᱱᱠᱟ ᱜᱷᱟᱴᱱᱟᱧ ᱟᱸᱡᱚᱢ ᱠᱮᱫᱟ, ᱡᱟᱦᱟᱸ ᱫᱚ ᱫᱚᱢᱮ ᱚᱸᱰᱮ ᱵᱟᱲᱟᱭ ᱜᱮᱭᱟᱵᱚᱱ ᱡᱟᱢᱛᱟᱲᱟ ᱡᱮᱞᱟ ᱡᱮ ᱚᱸᱰᱮ ᱦᱩᱭᱩᱜ ᱛᱟᱦᱮᱱᱟ ᱥᱟᱜᱟᱫ ᱪᱷᱟᱛᱟ, ᱚᱸᱰᱮ ᱫᱚ ᱟᱹᱰᱤ ᱜᱮᱠᱚ ᱵᱟᱲᱟᱭᱟ, ᱫᱩᱱᱤᱭᱟᱹ ᱨᱮᱱ ᱦᱚᱲ ᱜᱮᱠᱚ ᱪᱟᱞᱟᱜ ᱛᱟᱦᱮᱱᱟ᱾ ᱛᱚ ᱚᱱᱠᱟ ᱜᱮ ᱚᱱᱛᱮ ᱴᱩᱸᱰᱤ ᱫᱤᱥᱚᱢ ᱥᱮᱫ ᱠᱷᱚᱱ ᱦᱚᱸ ᱠᱚᱲᱟ ᱠᱚ ᱪᱟᱞᱟᱣ ᱞᱮᱱᱟ, ᱟᱨ ᱩᱱᱠᱩ ᱜᱮᱠᱚ ᱤᱭᱟᱹ ᱚᱱᱟ ᱠᱚ ᱯᱷᱳᱴᱳ ᱠᱚᱠᱚ ᱩᱫᱩᱜ ᱟᱫ ᱞᱤᱧ ᱛᱟᱦᱮᱱᱟ, ᱥᱮ ᱟᱹᱞᱤᱧ ᱦᱚᱸ ᱥᱴᱮᱴᱟᱥ ᱠᱚᱨᱮ ᱫᱚᱢᱮ ᱞᱤᱧ ᱧᱮᱞ ᱠᱮᱫᱟ, ᱡᱚᱵ ᱟᱹᱞᱤᱧ ᱟᱭᱰᱤ ᱞᱤᱧ ᱵᱚᱞᱚᱭᱮᱱᱟ ᱯᱷᱮᱥᱵᱩᱠ ᱨᱮ, ᱛᱚ ᱥᱟᱹᱨᱤ ᱜᱮᱞᱤᱧ ᱧᱮᱞ ᱠᱮᱫᱟ ᱯᱩᱨᱟᱹ ᱥᱴᱮᱴᱟᱥ ᱠᱚ ᱞᱟᱜᱟᱣ ᱠᱟᱫᱟ, ᱥᱟᱜᱟᱫ ᱪᱷᱟᱛᱟ ᱜᱳᱞ ᱯᱟᱹᱦᱟᱹᱲ ᱨᱮ ᱢᱤᱫᱴᱟᱝ ᱵᱤᱴᱤ ᱜᱤᱫᱽᱨᱟᱹ ᱠᱚ ᱯᱷᱟᱹᱥᱤ ᱜᱚᱡ ᱠᱮᱫᱮᱭᱟ᱾ ᱛᱚ ᱤᱥᱠᱮ ᱵᱟᱫ ᱯᱮᱯᱟᱨ ᱠᱟᱴᱤᱝ ᱠᱚᱦᱚᱸ ᱞᱤᱧ ᱧᱮᱞ ᱵᱟᱲᱟ ᱠᱮᱫᱟ᱾ ᱛᱚ ᱤᱧ ᱦᱚᱸ ᱢᱚᱱᱮ ᱨᱮ ᱠᱷᱟᱨᱟᱯ ᱤᱧ ᱵᱩᱡᱽ ᱠᱮᱫᱟ ᱠᱤ ᱞᱟᱦᱟ ᱦᱚᱸ ᱢᱤᱫᱴᱟᱝ ᱵᱷᱤᱰᱤᱭᱳ ᱱᱚᱣᱟ ᱵᱟᱵᱚᱛ ᱛᱤᱧ ᱵᱮᱱᱟᱣ ᱞᱮᱫᱟ, ᱟᱨ ᱱᱤᱛ ᱡᱟᱥᱴ ᱠᱩᱪ ᱮᱠ ᱢᱟᱦᱤᱱᱟ ᱵᱟᱝ ᱦᱩᱭ ᱠᱟᱱ ᱛᱟᱦᱮᱸᱫ, ᱟᱨ ᱡᱟᱥᱴ ᱚᱱᱟ ᱠᱮ ᱵᱟᱫ ᱜᱮ ᱱᱚᱣᱟ ᱜᱷᱟᱴᱱᱟ ᱦᱩᱭᱱᱟ᱾ ᱛᱚ ᱟᱫᱚᱧ ᱢᱮᱱᱫᱟ ᱱᱚᱣᱟ ᱛᱚ ᱢᱤᱫᱴᱟᱝ ᱟᱵᱚᱣᱟᱜ ᱥᱚᱢᱟᱡᱽ ᱨᱮ ᱟᱹᱰᱤ ᱢᱟᱨᱟᱝ ᱟᱥᱟᱨ ᱯᱟᱲᱟᱜ ᱠᱟᱱᱟ, ᱛᱚ ᱫᱮᱱ ᱱᱚᱣᱟ ᱵᱟᱨᱮᱛᱮ ᱢᱤᱫᱴᱟᱝ ᱵᱷᱤᱰᱤᱭᱳᱧ ᱵᱮᱱᱟᱣᱟ, ᱛᱟᱠᱤ ᱟᱛᱳ ᱦᱚᱲ ᱠᱚ ᱡᱟᱜᱽᱨᱩᱠ ᱠᱚᱣᱟ, ᱥᱮ ᱚᱱᱟ ᱠᱷᱚᱵᱚᱨᱤᱧ ᱯᱳᱦᱪᱟᱣᱟ ᱠᱤ ᱧᱮᱞ ᱢᱮ, ᱞᱟᱦᱟ ᱦᱚᱸ ᱵᱷᱤᱰᱤᱭᱳᱧ ᱵᱮᱱᱟᱣ ᱞᱮᱫ ᱛᱟᱵᱚᱱᱟ, ᱟᱨ ᱚᱱᱟ ᱵᱷᱤᱰᱤᱭᱳ ᱠᱮ ᱵᱟᱫ ᱡᱟᱥᱴ ᱱᱚᱜᱼᱚᱭ ᱛᱤᱱᱟᱹᱜ ᱫᱤᱱ ᱜᱮ ᱦᱩᱭ ᱞᱮᱱᱟ, ᱱᱚᱣᱟ ᱜᱷᱟᱴᱱᱟ ᱜᱷᱟᱴᱟᱣ ᱮᱱᱟ᱾ ᱛᱚ ᱮᱱᱦᱚᱸ ᱛᱤᱥ ᱵᱚᱱ ᱥᱩᱫᱷᱨᱟᱹᱜᱼᱟ ᱟᱵᱚ ᱥᱚᱢᱟᱡᱽ ᱨᱮᱱ ᱦᱚᱲ? ᱟᱵᱚ ᱡᱮ ᱩᱱᱟᱹᱜ ᱡᱟᱛᱨᱟ ᱨᱮᱵᱚᱱ ᱪᱟᱞᱟᱜ ᱠᱟᱱᱟ, ᱫᱟᱹᱲ ᱤᱫᱤᱭᱮᱫᱟᱵᱚᱱ, ᱦᱟᱨ ᱪᱤᱡᱽ ᱵᱟᱹᱜᱤ ᱠᱟᱛᱮ, ᱥᱤᱧ ᱯᱚᱴᱚᱢ ᱠᱟᱛᱮ ᱚᱲᱟᱜ ᱠᱚ ᱟᱨ ᱵᱚᱱ ᱪᱟᱞᱟᱜ ᱠᱟᱱᱟ᱾ ᱛᱚ ᱱᱚᱣᱟ ᱡᱟᱜᱽᱨᱩᱠ ᱠᱷᱟᱹᱛᱤᱨ ᱛᱮᱜᱮ ᱤᱧ ᱫᱚ ᱵᱮᱱᱟᱣ ᱞᱮᱫ ᱛᱟᱵᱚᱱᱟᱹᱧ ᱱᱚᱣᱟ ᱵᱷᱤᱰᱤᱭᱳ ᱫᱚ᱾ ᱟᱨ ᱡᱮ ᱵᱷᱤᱰᱤᱭᱳᱧ ᱵᱮᱱᱟᱣ ᱞᱮᱫ ᱛᱟᱵᱚᱱᱟ, ᱛᱚ ᱱᱤᱭᱟᱹ ᱨᱮᱦᱚᱸ ᱡᱮ ᱤᱧ ᱨᱮᱱ ᱡᱮ ᱥᱟᱵᱥᱠᱨᱟᱭᱵᱟᱨ ᱵᱷᱤᱣᱟᱨᱥ ᱠᱚ ᱢᱮᱱᱟᱜ ᱠᱚᱣᱟ, ᱛᱚ ᱞᱟᱜᱽᱵᱷᱟᱜᱽ ᱛᱚ 300 ᱯᱞᱟᱥ ᱚᱱᱟᱨᱮ ᱠᱚᱢᱮᱱᱴ ᱦᱮᱡ ᱟᱠᱟᱱᱟ᱾ ᱛᱚ 300 ᱯᱞᱟᱥ ᱠᱚᱢᱮᱱᱴ ᱨᱮ ᱵᱟᱨᱭᱟ ᱜᱮ ᱚᱱᱠᱟ ᱤᱭᱟᱹ ᱠᱚᱢᱮᱱᱴ ᱢᱮᱱᱟᱜᱼᱟ, ᱡᱟᱦᱟᱸ ᱫᱚ ᱢᱟᱱᱮ ᱱᱤᱭᱟᱹ ᱠᱚ ᱢᱮᱱ ᱠᱟᱫᱟ ᱠᱤ ᱵᱟᱝ ᱵᱟᱝ, ᱡᱟᱛᱨᱟ ᱡᱮ ᱦᱩᱭᱩᱜ ᱠᱟᱱᱟ ᱚᱱᱟ ᱨᱮᱭᱟᱜ ᱜᱟᱹᱞᱛᱤ ᱫᱚ ᱵᱟᱝ ᱠᱟᱱᱟ᱾ ᱟᱨ ᱵᱟᱹᱠᱤ ᱡᱮ ᱵᱟᱨᱭᱟ ᱠᱮ ᱵᱟᱫ ᱛᱤᱱᱟᱹᱜ ᱠᱚᱢᱮᱱᱴ ᱢᱮᱱᱟᱜᱼᱟ, ᱚᱱᱟ ᱴᱳᱴᱟᱞ ᱱᱤᱭᱟᱹ ᱠᱚᱢᱮᱱᱴ ᱢᱮᱱᱟᱜᱼᱟ, ᱚᱱᱟ ᱯᱷᱩᱞ ᱥᱟᱯᱳᱨᱴ ᱨᱮ ᱢᱮᱱᱟᱜ ᱠᱚᱣᱟ, ᱵᱟᱝᱢᱟ ᱵᱚᱞᱮ ᱥᱟᱹᱨᱤᱜᱮ ᱱᱚᱣᱟ ᱫᱚ ᱟᱵᱚᱣᱟᱜ ᱥᱚᱢᱟᱡᱽ ᱨᱮ ᱡᱟᱛᱨᱟ ᱡᱮ ᱦᱩᱭᱩᱜ ᱠᱟᱱᱟ, ᱱᱚᱣᱟ ᱫᱚ ᱥᱟᱭᱤᱰ ᱮᱯᱷᱮᱠᱴ ᱟᱹᱰᱤ ᱡᱳᱨ ᱯᱟᱲᱟᱜ ᱠᱟᱱᱟ ᱟᱵᱚ ᱥᱚᱢᱟᱡᱽ ᱨᱮ, ᱡᱟᱛᱨᱟ ᱫᱚ ᱵᱚᱱᱫ ᱞᱟᱹᱠᱛᱤ ᱠᱟᱱᱟ ᱟᱨ ᱵᱟᱝ ᱦᱩᱭᱩᱜ ᱞᱟᱹᱠᱛᱤ ᱠᱟᱱᱟ᱾ ᱵᱚᱞᱮ ᱧᱤᱫᱟᱹ ᱯᱨᱳᱜᱨᱟᱢ ᱫᱚ ᱰᱷᱮᱨ ᱠᱚ ᱠᱚᱢᱮᱱᱴ ᱠᱟᱫᱟ ᱠᱤ ᱵᱟᱝ ᱦᱩᱭᱩᱜ ᱫᱚᱨᱠᱟᱨ ᱧᱤᱫᱟᱹ ᱯᱨᱳᱜᱨᱟᱢ, ᱡᱟᱛᱨᱟ ᱠᱚ ᱦᱩᱭ ᱦᱚᱪᱚᱭ ᱢᱟ, ᱫᱤᱱ ᱨᱮᱠᱚ ᱦᱩᱭ ᱦᱚᱪᱚᱭ ᱢᱟ᱾ ᱟᱨ ᱡᱩᱫᱤ ᱡᱟᱛᱨᱟ ᱠᱚ ᱦᱩᱭ ᱦᱚᱪᱚᱭᱟ ᱧᱤᱫᱟᱹ ᱨᱮ, ᱛᱚ ᱥᱮᱯᱴᱤ, ᱯᱷᱩᱞ ᱥᱮᱯᱴᱤ ᱠᱚ ᱮᱢᱚᱜ ᱢᱟ, ᱟᱯᱱᱟᱨ ᱨᱮᱱ ᱜᱚᱜᱚ ᱵᱤᱴᱤ ᱯᱷᱩᱞ ᱥᱮᱯᱴᱤ ᱠᱚ ᱮᱢᱟᱣ ᱢᱟ᱾ ᱟᱨ ᱡᱩᱫᱤ ᱵᱟᱠᱚ ᱮᱢ ᱫᱟᱲᱮᱭᱟᱜᱼᱟ, ᱛᱚ ᱫᱤᱱ ᱨᱮ ᱡᱟᱛᱨᱟ ᱠᱚ ᱦᱩᱭ ᱦᱚᱪᱚᱭ ᱢᱟ᱾ ᱟᱹᱞᱤᱧ ᱦᱚᱸ ᱢᱤᱫᱴᱮᱡ ᱠᱷᱮᱨᱣᱟᱲ ᱡᱩᱢᱤᱫ ᱜᱟᱶᱛᱟ ᱧᱩᱛᱩᱢ ᱛᱮ ᱢᱤᱫᱴᱮᱡ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱵᱮᱱᱟᱣ ᱟᱠᱟᱱ ᱛᱟᱵᱚᱱᱟ᱾ ᱚᱱᱟ ᱨᱮᱱ ᱢᱤᱫᱴᱮᱡ ᱟᱹᱞᱤᱧ ᱦᱚᱸ ᱠᱳᱥᱟᱫᱷᱭᱚᱠᱥ ᱠᱟᱱᱟᱞᱤᱧ᱾ ᱛᱚ ᱟᱹᱞᱤᱧ ᱨᱮᱱ ᱡᱟᱦᱟᱸ ᱛᱤᱱᱟᱹᱜ ᱜᱮ ᱢᱮᱢᱵᱟᱨᱥ ᱦᱮᱱᱟᱜ ᱟᱠᱟᱫ ᱠᱚᱣᱟ, ᱩᱱᱠᱩ ᱟᱹᱞᱤᱧ ᱠᱚ ᱯᱷᱳᱱᱟᱫ ᱞᱤᱧᱟ᱾ ᱯᱷᱳᱱ ᱠᱟᱛᱮ ᱢᱮᱱᱫᱟ, "ᱱᱩᱠᱤᱱ ᱜᱚᱢᱠᱮ ᱥᱟᱞᱟᱜ ᱧᱟᱯᱟᱢ ᱵᱮᱱ ᱠᱤᱱ, ᱟᱹᱰᱤ ᱥᱟᱨᱦᱟᱣ ᱟᱨ ᱥᱚᱢᱟᱡᱽ ᱞᱟᱹᱜᱤᱫ ᱟᱹᱰᱤ ᱫᱩᱞᱟᱹᱲ ᱦᱮᱱᱟᱜ ᱟᱠᱟᱫ ᱛᱟᱹᱠᱤᱱᱟ᱾" ᱟᱪᱪᱷᱟ, ᱟᱵᱮᱱ ᱩᱱᱠᱩᱣᱟᱜ ᱮᱜᱮᱱᱥᱴ ᱨᱮ ᱱᱚᱣᱟ ᱵᱷᱤᱰᱤᱭᱳ ᱵᱮᱱ ᱵᱮᱱᱟᱣ ᱠᱟᱱᱟ, ᱩᱱᱠᱩ ᱟᱵᱮᱱ ᱫᱷᱟᱢᱠᱤ ᱠᱚ ᱮᱢᱟᱵᱮᱱ ᱠᱟᱱᱟ, ᱛᱚ ᱵᱚᱛᱚᱨ ᱵᱟᱵᱮᱱ ᱵᱩᱡᱮᱫ ᱠᱟᱱᱟ? ᱧᱮᱞ ᱢᱮ, ᱵᱚᱛᱚᱨ ᱨᱮᱭᱟᱜ ᱥᱟᱣᱟᱞ ᱫᱚ ᱵᱟᱝ ᱠᱟᱱᱟ᱾ ᱡᱩᱫᱤ ᱡᱟᱦᱟᱸᱭ ᱜᱮ, ᱤᱧ ᱢᱮᱱᱫᱟ, ᱡᱟᱦᱟᱸᱭ ᱜᱮ ᱢᱤᱫᱴᱟᱝ ᱥᱚᱢᱟᱡᱽ ᱯᱨᱚᱛᱤᱢ ᱠᱟᱹᱢᱤᱭᱮᱫᱟ, ᱪᱟᱦᱮ ᱤᱧ ᱠᱟᱹᱱᱟᱹᱧ, ᱪᱟᱦᱮ ᱟᱨᱦᱚᱸ ᱟᱢ ᱠᱟᱱᱮᱢ, ᱥᱮ ᱟᱨᱦᱚᱸ ᱚᱱᱠᱟ ᱜᱮ ᱵᱚᱭᱦᱟ ᱠᱚ ᱢᱮᱱᱟᱜ ᱠᱚ ᱛᱟᱵᱚᱱᱟ, ᱡᱩᱫᱤ ᱦᱚᱠ ᱠᱟᱛᱷᱟ ᱡᱟᱦᱟᱸᱭ ᱨᱚᱲ ᱮᱫᱟᱭ, ᱦᱚᱠ ᱨᱮ ᱨᱚᱲ ᱞᱟᱹᱜᱤᱫ ᱥᱮ ᱞᱟᱹᱲᱦᱟᱹᱭ ᱞᱟᱹᱜᱤᱫ ᱫᱚ ᱵᱚᱛᱚᱨ ᱵᱟᱝ ᱞᱟᱹᱠᱛᱤ ᱠᱟᱱᱟ᱾ ᱟᱨ ᱥᱚᱵ ᱦᱚᱲ ᱱᱤᱭᱟᱹᱜᱤᱧ ᱢᱮᱛᱟ ᱯᱮᱭᱟ ᱠᱤ ᱦᱚᱠ ᱞᱟᱹᱜᱤᱫ ᱞᱟᱹᱲᱦᱟᱹᱭᱚᱜ ᱛᱟᱵᱚᱱ ᱯᱮ᱾ ᱡᱩᱫᱤ ᱦᱚᱠ ᱠᱷᱟᱹᱛᱤᱨ ᱯᱮ ᱵᱚᱛᱚᱨ ᱮᱱᱟ ᱟᱨ ᱵᱟᱯᱮ ᱞᱟᱹᱲᱦᱟᱹᱭ ᱞᱮᱱᱟ, ᱛᱚ ᱚᱱᱠᱟ ᱥᱚᱢᱚᱭ ᱢᱤᱫ ᱫᱤᱱ ᱦᱩᱭᱩᱜᱼᱟ ᱠᱤ ᱟᱢ ᱠᱚ ᱞᱟᱜᱟ ᱯᱟᱹᱴᱩᱜ ᱢᱮᱭᱟ᱾ ᱛᱚ ᱤᱧ ᱫᱚ ᱚᱱᱟᱜᱤᱧ ᱢᱮᱱᱟ ᱠᱤ ᱦᱚᱠ ᱡᱮ ᱠᱟᱱ ᱛᱟᱵᱚᱱᱟ, ᱟᱯᱱᱟᱨ ᱚᱫᱷᱤᱠᱟᱨ ᱡᱮ ᱠᱟᱱ ᱛᱟᱵᱚᱱᱟ, ᱚᱱᱟ ᱧᱮᱞ ᱨᱩᱢ ᱛᱟᱵᱚᱱ ᱯᱮ᱾ ᱪᱮᱫ ᱟᱵᱚᱣᱟᱜ ᱥᱚᱢᱟᱡᱽ ᱨᱮ ᱜᱟᱞᱟᱛ ᱦᱩᱭᱩᱜ ᱠᱟᱱᱟ ᱥᱮ ᱥᱟᱹᱦᱤ ᱦᱩᱭᱩᱜ ᱠᱟᱱᱟ, ᱠᱤᱭᱩ ᱱᱟ ᱟᱯᱱᱟᱨ ᱵᱚᱭᱦᱟ ᱠᱟᱱᱟᱭ᱾ ᱤᱧ ᱫᱚ ᱜᱟᱞᱟᱛ ᱫᱚ ᱜᱟᱞᱟᱛ ᱠᱟᱱᱟ᱾ ᱤᱧ ᱫᱚ ᱟᱯᱱᱟᱨ ᱥᱚᱢᱟᱡᱽ ᱡᱩᱫᱤ ᱵᱟᱵᱚᱱ ᱠᱮᱴᱮᱠᱟ, ᱚᱠᱚᱭ ᱠᱮᱴᱮᱠ ᱛᱟᱵᱚᱱᱟ? ᱟᱵᱚ ᱜᱮᱛᱚ ᱱᱤᱛ ᱵᱚᱱ ᱦᱟᱨᱟᱜᱚᱜ ᱠᱟᱱᱟ᱾ ᱟᱵᱚ ᱱᱚᱜᱼᱚᱭ ᱡᱚᱣᱟᱱ ᱠᱚᱲᱟ ᱡᱩᱫᱤ ᱵᱟᱵᱚᱱ ᱥᱟᱢᱵᱲᱟᱣᱮᱫ ᱛᱟᱵᱚᱱᱟ, ᱵᱟᱵᱚᱱ ᱥᱚᱱᱛᱚᱨᱮᱫ ᱛᱟᱵᱚᱱᱟ, ᱥᱚᱢᱟᱡᱽ ᱵᱟᱵᱚᱱ ᱠᱮᱴᱮᱡ ᱮᱫᱟ, ᱛᱚ ᱯᱷᱤᱨ ᱚᱠᱚᱭ ᱠᱮᱴᱮᱠ ᱛᱟᱵᱚᱱᱟ? ᱤᱧ ᱫᱚ ᱱᱩᱱᱟᱹᱜ ᱡᱩᱫᱤ ᱠᱚ ᱵᱚᱛᱚᱨ ᱠᱚᱜᱼᱟ, ᱛᱚ ᱞᱟᱦᱟ ᱡᱮ ᱱᱤᱛ ᱟᱵᱚ ᱩᱱᱟᱹᱜ ᱟᱡᱟᱫ ᱵᱚᱱ ᱫᱟᱬᱟᱱ ᱠᱟᱱᱟ ᱱᱤᱛᱚᱜ, ᱱᱤᱛ ᱫᱩᱱᱤᱭᱟᱹ ᱨᱮ ᱡᱟᱭᱜᱟ ᱡᱮᱵᱚᱱ ᱧᱟᱢ ᱠᱟᱫᱟ ᱟᱹᱫᱤᱵᱟᱹᱥᱤ, ᱱᱚᱣᱟ ᱡᱩᱫᱤ ᱞᱟᱦᱟ ᱡᱮ ᱠᱤᱱ ᱛᱟᱦᱮᱸ ᱠᱟᱱ ᱥᱤᱫᱩ ᱠᱟᱹᱱᱦᱩ ᱯᱷᱩᱞᱳ ᱡᱷᱟᱱᱚ, ᱱᱩᱠᱩ ᱠᱚ ᱡᱮ ᱠᱚ ᱟᱱᱫᱳᱞᱚᱱ ᱞᱮᱫ ᱛᱟᱵᱚᱱ, ᱱᱩᱠᱩ ᱡᱩᱫᱤ ᱠᱚ ᱵᱚᱛᱚᱨ ᱠᱚᱜᱼᱟ, ᱛᱚ ᱟᱵᱚ ᱫᱚ ᱱᱤᱛ ᱡᱮᱞᱮᱠᱟ ᱵᱚᱱ ᱫᱟᱬᱟᱱ ᱠᱟᱱᱟ ᱥᱮ ᱱᱚᱝᱠᱟ ᱱᱚᱣᱟ ᱠᱷᱩᱞᱟᱹ ᱟᱢ ᱫᱚ ᱱᱚᱝᱠᱟ ᱫᱚ ᱟᱡᱟᱫ ᱫᱚ ᱵᱟᱵᱚᱱ ᱧᱟᱢ ᱠᱮᱭᱟ᱾ ᱛᱚ ᱚᱱᱟ ᱠᱷᱟᱹᱛᱤᱨ ᱛᱮ ᱵᱮᱥ ᱠᱟᱹᱢᱤ ᱞᱟᱹᱜᱤᱫ ᱫᱚ ᱤᱧ ᱫᱚ ᱵᱟᱝ, ᱫᱩᱱᱤᱭᱟᱹ ᱨᱮᱱ ᱥᱟᱱᱟᱢ ᱱᱚᱡᱩᱣᱟᱱ ᱠᱚᱲᱟ ᱠᱚᱧ ᱢᱮᱛᱟ ᱠᱚᱣᱟ ᱡᱮ ᱟᱵᱚᱣᱟᱜ ᱥᱟᱪᱟᱭ ᱠᱟᱱᱟ, ᱦᱚᱠ ᱞᱟᱹᱜᱤᱫ ᱫᱚᱵᱚᱱ ᱞᱟᱹᱲᱦᱟᱹᱭᱚᱜ ᱢᱟ, ᱥᱟᱪᱟᱭ ᱠᱷᱟᱹᱛᱤᱨ ᱫᱚ ᱟᱨ ᱵᱟᱵᱚᱱ ᱵᱚᱛᱚᱨᱚᱜ ᱢᱟ, ᱟᱨ ᱵᱚᱛᱚᱨ ᱵᱟᱝ ᱞᱟᱹᱠᱛᱤ ᱠᱟᱱᱟ᱾ ᱛᱚ ᱱᱚᱜᱼᱚᱭ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱟ, ᱟᱵᱚ ᱵᱚᱱ ᱧᱮᱞ ᱫᱟᱲᱮᱭᱟᱜᱼᱟ, ᱟᱵᱚᱣᱟᱜ ᱦᱚᱲᱢᱚ ᱨᱮᱦᱚᱸ ᱥᱤᱫᱩ ᱠᱟᱹᱱᱦᱩ ᱪᱟᱸᱫᱽ ᱵᱷैᱨᱚᱣᱟᱜ ᱢᱟᱭᱟᱝ ᱞᱤᱸᱜᱤᱫᱚᱜ ᱠᱟᱱᱟ᱾ ᱟᱨ ᱡᱟᱦᱟᱸ ᱛᱤᱱᱟᱹᱜ ᱜᱮ ᱦᱮᱱᱟᱜ ᱵᱚᱱᱟ, ᱵᱟᱵᱚᱱ ᱵᱚᱛᱚᱨᱚᱜ ᱢᱟ, ᱟᱨ ᱡᱟᱦᱟᱸ ᱥᱟᱹᱨᱤ ᱠᱟᱛᱷᱟ ᱠᱟᱱᱟ ᱵᱚᱱ, ᱚᱱᱟ ᱵᱚᱱ ᱯᱟᱹᱨᱫᱟᱹᱥᱤ ᱢᱟ ᱟᱨ ᱡᱚᱛᱚ ᱦᱚᱲ ᱵᱚᱱ ᱵᱟᱲᱟᱭ ᱦᱚᱪᱚ ᱠᱚᱢᱟ᱾ ᱟᱨ ᱟᱹᱞᱤᱧ ᱞᱤᱧ ᱢᱮᱱᱟ, ᱡᱩᱫᱤ ᱱᱚᱣᱟ ᱠᱚ ᱜᱷᱚᱴᱚᱱᱟ ᱦᱩᱭᱩᱜ ᱠᱟᱱᱟ, ᱮᱱᱠᱷᱟᱱ ᱡᱟᱛᱨᱟ ᱫᱚᱵᱚᱱ ᱵᱚᱱᱫᱚᱭ ᱢᱟ᱾ ᱜᱚᱢᱠᱮ, ᱱᱚᱣᱟ ᱨᱮ ᱟᱵᱮᱱ ᱡᱟᱦᱟᱸ ᱥᱮᱠᱮᱱᱰ ᱵᱷᱤᱰᱤᱭᱳ ᱵᱮᱱ ᱵᱮᱱᱟᱣ ᱠᱟᱜ, ᱚᱱᱟ ᱨᱮᱫᱚ ᱟᱵᱮᱱ ᱪᱮᱫ ᱠᱚ ᱞᱟᱹᱭ ᱠᱟᱜ ᱵᱮᱱᱟ? ᱟᱪᱪᱷᱟ, ᱡᱮ ᱱᱚᱜᱼᱚᱭ ᱥᱮᱠᱮᱱᱰ ᱢᱤᱫᱴᱟᱝ ᱞᱤᱧ ᱵᱮᱱᱟᱣ ᱠᱮᱫ᱾ ᱦᱳᱭ, ᱦᱳᱭ᱾ ᱛᱚ ᱚᱱᱟ ᱵᱷᱤᱰᱤᱭᱳ ᱫᱚᱞᱤᱧ ᱵᱮᱱᱟᱣ ᱞᱮᱫᱟ ᱡᱮ ᱚᱱᱟ ᱟᱹᱞᱤᱧ ᱠᱚ ᱯᱷᱳᱱᱟᱫ ᱞᱤᱧ ᱛᱟᱦᱮᱸᱫ᱾ ᱛᱚ ᱚᱱᱟ ᱵᱟᱵᱚᱫ ᱛᱮᱜᱮᱞᱤᱧ ᱵᱮᱱᱟᱣ ᱠᱟᱫᱟ᱾ ᱛᱚ ᱛᱷᱟᱢᱵᱱᱮᱞ ᱨᱮᱜᱮ ᱚᱱᱟ ᱜᱮᱞᱤᱧ ᱚᱞ ᱟᱠᱟᱫ ᱛᱟᱦᱮᱱᱟ ᱠᱤ ᱵᱟᱝᱢᱟ ᱤᱧ ᱢᱟ ᱟᱹᱰᱤ ᱢᱟᱨᱟᱝ ᱤᱧ ᱵᱷᱩᱞ ᱟᱠᱟᱫᱟ, ᱠᱤ ᱫᱤᱥᱚᱢ ᱦᱚᱲ ᱤᱧᱟᱹᱜ ᱵᱤᱪᱟᱹᱨ ᱛᱤᱧ ᱯᱮ, ᱟᱯᱮᱭᱟᱜ ᱢᱟᱱᱮ ᱛᱤᱨᱤᱧ ᱪᱟᱞ ᱮᱫᱟ᱾ ᱠᱤ ᱩᱱᱠᱩ ᱡᱮᱭᱥᱮ ᱠᱚ ᱢᱮᱱ ᱟᱠᱟᱫᱤᱧᱟ ᱯᱷᱳᱱ ᱠᱟᱛᱮ ᱠᱤ ᱟᱢ ᱫᱚ ᱟᱹᱰᱤ ᱢᱟᱨᱟᱝ ᱜᱟᱞᱟᱛ ᱮᱢ ᱠᱟᱹᱢᱤ ᱟᱠᱟᱫᱟ, ᱢᱤᱫᱴᱟᱝ ᱵᱟᱹᱭᱥᱤ ᱞᱮ ᱫᱚᱦᱚᱭᱟ ᱟᱨ ᱚᱱᱟ ᱵᱟᱹᱭᱥᱤ ᱨᱮ ᱟᱢ ᱩᱱ ᱦᱤᱞᱳᱜ ᱥᱮᱴᱮᱨ ᱦᱩᱭᱩᱜ ᱛᱟᱢᱟ, ᱟᱨ ᱚᱱᱟ ᱥᱮᱴᱮᱨ ᱠᱟᱛᱮ ᱟᱢ ᱚᱸᱰᱮ ᱟᱢ ᱪᱮᱫ ᱮᱢ ᱵᱮᱱᱟᱣ ᱠᱟᱫᱟ ᱚᱱᱟ ᱥᱚᱵ ᱞᱮ ᱵᱩᱡᱽ ᱦᱚᱪᱚ ᱢᱮᱭᱟ᱾ ᱟᱫᱚ ᱤᱧ ᱫᱚᱧ ᱢᱮᱛᱟᱜ ᱠᱚᱣᱟ, "ᱪᱚᱞᱮ ᱵᱷᱟᱭ, ᱜᱟᱹᱞᱛᱤ ᱦᱩᱭ ᱠᱟᱱᱟ, ᱛᱚ ᱤᱧ ᱥᱩᱫᱷᱟᱹᱨ ᱫᱟᱲᱮᱭᱟᱜᱼᱟ᱾" ᱛᱚ ᱚᱱᱠᱟ ᱠᱟᱛᱷᱟᱧ ᱢᱮᱛᱟᱜ ᱠᱚ ᱛᱟᱦᱮᱸᱫ, ᱥᱩᱫᱷᱟᱹᱨ ᱫᱟᱲᱮᱭᱟᱜ, ᱤᱧᱟᱹᱜ ᱛᱷᱨᱩ ᱛᱮ ᱵᱷᱟᱭᱨᱟᱞ ᱠᱟᱱᱟ, ᱛᱚ ᱚᱱᱟ ᱦᱚᱸᱧ ᱢᱮᱱ ᱫᱟᱲᱮᱭᱟᱜᱼᱟ ᱠᱤ ᱵᱟᱝᱢᱟ ᱵᱷᱤᱰᱤᱭᱳ ᱵᱟᱱᱟᱣ ᱤᱧ ᱯᱷᱤᱨ ᱟᱯᱮᱭᱟᱜ ᱧᱩᱛᱩᱢ ᱛᱮ ᱟᱯᱮᱭᱟᱜ ᱢᱟᱹᱯᱷᱤᱧ ᱢᱟᱸᱜᱟ ᱟᱯᱮ ᱴᱷᱮᱡ᱾ ᱛᱚ ᱟᱨ ᱱᱚᱣᱟ ᱵᱷᱤᱰᱤᱭᱳ ᱵᱟᱱᱟᱣ ᱛᱮ ᱤᱧ ᱫᱤᱥᱚᱢ ᱦᱚᱲᱤᱧ ᱩᱫᱩᱜ ᱟᱠᱚᱣᱟ ᱵᱟᱝᱢᱟ ᱵᱚᱞᱮ ᱛᱷᱚᱲᱟ ᱤᱧᱟᱹᱜ ᱜᱟᱞᱟᱛ ᱠᱷᱚᱵᱚᱨ ᱛᱟᱦᱮᱸ ᱠᱟᱱ ᱛᱤᱧᱟᱹ᱾ ᱛᱚ ᱱᱚᱣᱟ ᱡᱮᱭᱥᱮ ᱵᱷᱤᱰᱤᱭᱳ ᱠᱚ ᱧᱮᱞ ᱞᱮᱫ ᱛᱤᱧᱟᱹ, ᱛᱚ ᱟᱨᱦᱚᱸ ᱟᱹᱰᱤ ᱟᱸᱴ ᱵᱷᱤᱰᱤᱭᱳ ᱠᱚ ᱧᱮᱞ ᱵᱟᱲᱟ ᱠᱮᱫᱟ, ᱥᱮ ᱚᱱᱠᱟ ᱥᱟᱢᱟᱡᱤᱠ ᱟᱵᱚ ᱡᱮ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱥᱚᱢᱟᱡᱽ ᱨᱮᱱ ᱦᱚᱲ ᱠᱚᱠᱚ ᱯᱷᱳᱱ ᱵᱟᱲᱟ ᱟᱹᱫᱤᱧᱟ ᱢᱤᱫ ᱵᱟᱨ, ᱥᱮ ᱢᱤᱫ ᱵᱟᱨ ᱤᱭᱩᱴᱩᱵᱟᱨ ᱠᱚᱦᱚᱸ, ᱢᱟᱱᱮ ᱤᱧ ᱠᱷᱚᱡ, ᱛᱚ ᱤᱧ ᱛᱚ ᱥᱩᱨ ᱫᱤᱱ ᱨᱮ ᱤᱭᱩᱴᱩᱵᱟᱨ ᱠᱟᱱ ᱛᱟᱵᱚᱱᱟ, ᱤᱧ ᱠᱷᱚᱡ ᱞᱟᱹᱴᱩ ᱞᱟᱹᱴᱩ ᱤᱭᱩᱴᱩᱵᱟᱨ ᱡᱟᱦᱟᱸ ᱫᱚ ᱞᱟᱠᱷ, 1.5 ᱞᱟᱠᱷ ᱥᱮ 1000, 50,000, 60,000 ᱢᱮᱱᱟᱜ ᱠᱚᱣᱟ, ᱩᱱᱠᱩ ᱠᱚ ᱠᱟᱛᱷᱟ ᱵᱟᱲᱟ ᱠᱮᱫᱟ ᱤᱧ ᱥᱟᱶᱛᱮ ᱯᱷᱳᱱ ᱠᱟᱛᱮ᱾ ᱛᱚ ᱥᱟᱱᱟᱢ ᱜᱮ ᱟᱹᱰᱤ ᱟᱹᱰᱤ ᱥᱟᱯᱳᱨᱴ ᱠᱚ ᱮᱢ ᱮᱱᱟ᱾ ᱟᱨ ᱥᱚᱢᱟᱡᱽ ᱨᱮᱱ ᱦᱚᱸ ᱛᱤᱱᱟᱹᱜ ᱜᱮ ᱢᱮᱱᱟᱜ ᱠᱚᱣᱟ ᱱᱚᱣᱟ ᱫᱷᱟᱱᱵᱟᱫᱽ ᱡᱮᱞᱟ ᱠᱚᱨᱮᱱ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱥᱮ ᱡᱟᱢᱛᱟᱲᱟ ᱡᱮᱞᱟ ᱨᱮᱦᱚᱸ ᱥᱚᱢᱟᱡᱽ ᱥᱩᱥᱟᱹᱨᱤᱭᱟᱹ ᱢᱤᱫ ᱵᱟᱨ ᱯᱷᱳᱱ ᱠᱟᱛᱮ ᱤᱧ ᱴᱷᱮᱱ ᱠᱚ ᱠᱟᱛᱷᱟ ᱠᱮᱫᱟ᱾ ᱛᱚ ᱥᱟᱱᱟᱢ ᱠᱚᱠᱚ ᱢᱮᱱ ᱠᱮᱫᱟ, "ᱵᱟᱝᱢᱟ ᱱᱚᱣᱟ ᱫᱚ ᱟᱢ ᱫᱚ ᱠᱳᱱᱳ ᱵᱚᱛᱚᱨ ᱨᱮᱭᱟᱜ ᱪᱤᱱᱛᱟᱹ ᱵᱟᱹᱱᱩᱜ ᱛᱟᱢᱟ, ᱡᱟᱦᱟᱸ ᱛᱤᱥ ᱵᱳᱭᱴᱷᱚᱠ ᱠᱚ ᱫᱚᱦᱚᱭᱟ ᱚᱱᱠᱟ ᱩᱱ ᱦᱤᱞᱳᱜ ᱠᱷᱚᱵᱚᱨ ᱛᱟᱵᱚᱱ ᱢᱮ, ᱞᱟᱹᱭ ᱛᱟᱵᱚᱱ ᱢᱮ, ᱥᱟᱱᱟᱢ ᱜᱮ ᱛᱤᱱᱟᱹᱜ ᱜᱮ ᱢᱮᱱᱟᱜ ᱵᱚᱱᱟ ᱥᱚᱢᱟᱡᱽ ᱨᱮᱱ ᱦᱚᱲ, ᱥᱟᱱᱟᱢ ᱜᱮ ᱟᱢ ᱥᱟᱶᱛᱮ ᱢᱮᱱᱟᱜ ᱞᱮᱭᱟ ᱟᱨ ᱵᱚᱱ ᱪᱟᱞᱟᱜᱼᱟ᱾ ᱟᱨ ᱟᱢ ᱢᱚᱛᱚ ᱫᱚ ᱵᱟᱝ, ᱛᱤᱱᱟᱹᱜ ᱜᱮ ᱤᱭᱩᱴᱩᱵᱟᱨ ᱚᱱᱠᱟ ᱠᱚ ᱯᱷᱳᱱ ᱠᱟᱛᱮ ᱠᱚ ᱢᱮᱱ ᱟᱠᱟᱫ ᱠᱚᱣᱟ, ᱥᱟᱱᱟᱢ ᱜᱮᱵᱚᱱ ᱪᱟᱞᱟᱜᱼᱟ ᱟᱨ ᱪᱮᱫ ᱩᱱᱠᱩᱣᱟᱜ ᱠᱟᱱ ᱛᱟᱠᱚᱣᱟ, ᱩᱱᱠᱩᱣᱟᱜ ᱢᱮᱱ ᱢᱟᱠᱥᱟᱫ, ᱚᱠᱟ ᱴᱷᱮᱡ ᱜᱟᱞᱟᱛ ᱠᱚ ᱢᱮᱛᱟᱣᱟᱜ ᱠᱟᱱᱟ ᱥᱮ ᱪᱮᱫ ᱠᱚ ᱢᱮᱛᱟᱣᱟᱜ ᱠᱟᱱᱟ, ᱚᱱᱟ ᱩᱱ ᱦᱤᱞᱳᱜ ᱵᱚᱱ ᱡᱟᱣᱨᱟ ᱠᱟᱛᱮ ᱚᱸᱰᱮ ᱵᱚᱱ ᱥᱚᱢᱟᱫᱷᱟᱱ ᱵᱚᱱ ᱩᱰᱩᱠᱟ᱾" ᱟᱹᱞᱤᱧ ᱱᱚᱰᱮ ᱦᱮᱡ ᱨᱮᱱᱟᱜ ᱢᱟᱠᱥᱚᱫ ᱠᱟᱱ ᱛᱟᱹᱞᱤᱧᱟ ᱜᱚᱢᱠᱮ, ᱟᱞᱮᱭᱟᱜ ᱡᱟᱦᱟᱸ ᱥᱚᱝᱜᱚᱴᱷᱚᱱ ᱦᱮᱱᱟᱜ ᱟᱠᱟᱫᱼᱟ, ᱚᱱᱟᱨᱮ 800ᱴᱤ ᱢᱮᱢᱵᱟᱨ ᱦᱮᱱᱟᱜ ᱟᱠᱟᱫ ᱞᱮᱭᱟ᱾ 800 ᱨᱮ ᱡᱚᱛᱚ ᱟᱹᱞᱤᱧ ᱠᱚ ᱢᱮᱱ ᱟᱠᱟᱫ ᱞᱤᱧᱟ ᱠᱤ ᱪᱟᱞᱟᱜ ᱵᱮᱱ ᱟᱨ ᱜᱚᱢᱠᱮ ᱴᱷᱮᱱ ᱟᱵᱮᱱ ᱩᱱᱠᱤᱱᱟᱜ ᱤᱱᱴᱟᱨᱵᱷᱤᱭᱩ ᱦᱟᱛᱟᱣ ᱵᱮᱱ, ᱪᱮᱫ ᱠᱚ ᱢᱮᱱ ᱠᱟᱜ ᱠᱤᱱᱟ ᱵᱟᱠᱚ ᱢᱮᱱ ᱠᱟᱜ ᱠᱤᱱᱟ᱾ ᱟᱨ ᱡᱟᱦᱟᱸ ᱦᱤᱞᱳᱜ ᱡᱩᱫᱤ ᱫᱩᱯᱲᱩᱵ ᱛᱟᱦᱮᱱ ᱠᱟᱱᱟ, ᱛᱚ ᱮᱱᱠᱷᱟᱱ ᱩᱱᱠᱩ 800 ᱨᱮ ᱠᱚᱢ ᱥᱮ ᱠᱚᱢ ᱵᱮᱥᱤ ᱵᱟᱝ ᱨᱮᱦᱚᱸ 400 ᱦᱚᱲ ᱟᱞᱮ ᱜᱚᱲᱚ ᱥᱚᱯᱚᱦᱚᱫ ᱨᱮ ᱦᱮᱱᱟᱜ ᱟᱠᱟᱫ ᱞᱮᱭᱟ᱾ ᱟᱨ ᱟᱵᱮᱱ ᱡᱟᱦᱟᱸ ᱵᱮᱱ ᱢᱮᱱ, ᱢᱟᱱᱮ ᱥᱟᱹᱨᱤ ᱠᱟᱛᱷᱟ ᱠᱟᱱ ᱜᱮᱭᱟ, ᱮᱲᱮ ᱫᱚ ᱵᱟᱝ ᱠᱟᱱᱟ᱾ ᱟᱨ ᱥᱚᱢᱟᱡᱽ ᱞᱟᱹᱜᱤᱫ ᱟᱭᱢᱟ ᱦᱚᱲ ᱦᱮᱱᱟᱜ ᱠᱚᱣᱟ ᱢᱮᱱᱛᱮ ᱩᱱᱠᱩ ᱴᱷᱮᱱ ᱢᱟᱱᱮ ᱨᱟᱹᱜᱤ ᱦᱮᱱᱟᱜᱼᱟ᱾ ᱱᱚᱣᱟ ᱡᱟᱦᱟᱸ ᱡᱟᱛᱨᱟ ᱦᱩᱭᱩᱜ ᱠᱟᱱᱟ, ᱚᱱᱟ ᱵᱟᱠᱷᱨᱟ ᱛᱮ ᱨᱟᱹᱜᱤ ᱦᱮᱱᱟᱜ ᱜᱮᱭᱟ, ᱢᱮᱱᱠᱷᱟᱱ ᱪᱤᱠᱟᱹᱭᱟᱵᱚᱱ, ᱪᱟᱞᱟᱣ ᱦᱤᱡᱩᱜ ᱠᱟᱱᱟ ᱱᱚᱝᱠᱟ, ᱟᱵᱚᱨᱮᱱ ᱜᱮ ᱦᱮᱱᱟᱜ ᱟᱠᱟᱫ ᱠᱚᱣᱟ, ᱵᱟᱹᱭᱨᱤ ᱦᱮᱱᱟᱜ ᱟᱠᱟᱫ ᱠᱚᱣᱟ, ᱡᱮ ᱫᱤᱠᱩ ᱦᱟᱹᱱᱠᱩ ᱪᱷᱟᱹᱛᱤᱠ ᱠᱚ ᱥᱟᱞᱟᱜ ᱤᱭᱟᱹ ᱠᱟᱛᱮ, ᱜᱚᱲᱚ ᱥᱚᱯᱚᱦᱚᱫ ᱠᱟᱛᱮ ᱦᱟᱱᱟ ᱱᱚᱣᱟ ᱢᱟᱱᱮ ᱵᱟᱹᱲᱤᱡ ᱠᱚ ᱠᱟᱹᱢᱤᱭᱮᱫ ᱠᱟᱱᱟ, ᱥᱮ ᱡᱟᱛᱨᱟ ᱠᱚ ᱦᱩᱭ ᱦᱚᱪᱚᱭᱮᱫ ᱠᱟᱱᱟ, ᱥᱮ ᱟᱭᱢᱟ ᱨᱚᱠᱚᱢ ᱱᱟᱦᱟᱪᱟᱨ ᱦᱩᱭᱩᱜ ᱠᱟᱱᱟ ᱟᱵᱚ ᱪᱮᱛᱟᱱ ᱨᱮ᱾ ᱛᱚ ᱚᱱᱟ ᱫᱚᱵᱚᱱ ᱟᱵᱚ ᱫᱟᱨᱟᱢ ᱫᱟᱲᱮᱭᱟᱜᱼᱟ ᱵᱚᱱ᱾ ᱡᱟᱸᱜᱮ ᱫᱟᱨᱟᱢ ᱟᱵᱚᱱ᱾ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱡᱚᱛᱚ ᱦᱚᱲ ᱢᱤᱞᱟᱹᱣ ᱢᱤᱥᱟᱹᱣ ᱠᱟᱛᱮ ᱜᱮ᱾ ᱢᱟ ᱮᱱᱠᱷᱟᱱ ᱛᱮᱦᱮᱧ ᱫᱚ ᱱᱩᱠᱤᱱ ᱜᱚᱢᱠᱮ ᱥᱟᱞᱟᱜ ᱵᱚᱱ ᱧᱟᱯᱟᱢ ᱮᱱᱟ, ᱟᱹᱰᱤ ᱨᱟᱹᱥᱠᱟᱹ ᱞᱤᱧ ᱵᱩᱡᱽ ᱠᱮᱜᱼᱟ ᱧᱟᱯᱟᱢ ᱠᱟᱛᱮ᱾ ᱡᱚᱦᱟᱨ ᱜᱮ᱾ ᱡᱚᱦᱟᱨ ᱜᱮ᱾